ᱪᱚᱞᱚ, ᱚᱣᱟᱱ, ᱴᱩ, ᱛᱷᱨᱤ᱾ ᱦᱮᱸ᱾ ᱢᱟ ᱞᱚᱜᱚᱱ ᱞᱚᱜᱚᱱ ᱦᱟᱹᱴᱤᱧ ᱯᱮ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱹᱭᱩᱵ ᱵᱮᱲᱟ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱟᱹᱭᱩᱵ ᱨᱮᱱᱟᱜ 8:30 ᱵᱟᱡᱮ᱾ ᱟᱨ ᱛᱮᱦᱮᱧ ᱫᱚ ᱱᱚᱜᱼᱚᱭ ᱧᱤᱫᱟᱹ ᱵᱮᱲᱟ ᱠᱷᱚᱱ ᱜᱮ ᱦᱟᱸᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱛᱮᱦᱮᱧ ᱫᱚ ᱦᱟᱸᱜ ᱵᱟᱨᱛᱷᱰᱮ ᱞᱮ ᱢᱟᱱᱟᱣ ᱞᱟᱹᱜᱤᱫ ᱩᱱᱤ ᱵᱷᱟᱹᱜᱽᱱᱟᱹ ᱜᱤᱫᱽᱨᱟᱹ ᱦᱟᱸᱜ, ᱛᱚ ᱚᱱᱟ ᱠᱷᱟᱹᱛᱤᱨ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱛᱚ ᱛᱮᱦᱮᱧ ᱫᱚ ᱵᱷᱤᱰᱤᱭᱳ ᱵᱮᱱᱟᱣ ᱠᱚᱨᱮᱱᱟᱜ ᱯᱞᱟᱱ ᱠᱚᱫᱚ ᱵᱟᱭ ᱛᱟᱦᱮᱸ ᱞᱮᱱᱟ, ᱟᱫᱚ ᱴᱟᱴᱠᱟ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱵᱟᱨᱛᱷᱰᱮ ᱦᱚᱸ ᱵᱟᱞᱮ ᱢᱟᱱᱟᱣᱟ ᱢᱮᱱᱛᱮ, ᱛᱚ ᱴᱟᱴᱠᱟ ᱜᱮ ᱩᱱᱤ ᱵᱷᱟᱹᱜᱽᱱᱟᱹ ᱜᱤᱫᱽᱨᱟᱹ ᱨᱟᱜ ᱮᱜᱼᱟᱭ, ᱞᱟᱹᱭ, "ᱤᱧ ᱫᱚ ᱵᱟᱨᱛᱷᱰᱮᱧ ᱢᱟᱱᱟᱣ ᱜᱮᱭᱟ᱾" ᱛᱚ ᱚᱱᱟ ᱠᱷᱟᱹᱛᱤᱨ ᱴᱟᱴᱠᱟ ᱜᱮ ᱯᱞᱟᱱ ᱦᱩᱭᱱᱟ ᱟᱨ ᱠᱮᱠ ᱠᱚᱞᱮ ᱦᱟᱛᱟᱣ ᱟᱹᱜᱩ ᱠᱮᱜᱼᱟ᱾ ᱟᱨ ᱱᱤᱛᱚᱜ ᱦᱚᱸ ᱵᱟᱨᱛᱷᱰᱮ ᱞᱮ ᱢᱟᱱᱟᱣ ᱞᱟᱹᱜᱤᱫ᱾ ᱛᱚ ᱴᱟᱴᱠᱟ ᱜᱮ ᱯᱞᱟᱱ ᱦᱩᱭ ᱠᱟᱱᱟ᱾ ᱛᱚ ᱩᱱᱤ ᱨᱟᱜ ᱮᱜᱼᱟᱭ ᱥᱮ ᱫᱚᱢᱮ ᱵᱷᱟᱹᱜᱽᱱᱟᱹ ᱜᱤᱫᱽᱨᱟᱹ, ᱞᱟᱹᱭᱮᱜᱼᱟᱭ, "ᱤᱧ ᱫᱚ ᱵᱟᱨᱛᱷᱰᱮᱧ ᱢᱟᱱᱟᱣ ᱜᱮᱭᱟ᱾" ᱟᱨ ᱩᱱᱤ ᱫᱚ ᱵᱟᱭ ᱵᱟᱲᱟᱭ ᱛᱟᱦᱮᱱᱟ ᱛᱮᱦᱮᱧ ᱟᱡᱟᱜ ᱵᱟᱨᱛᱷᱰᱮ ᱠᱟᱱᱟ ᱢᱮᱱᱛᱮ᱾ ᱟᱫᱚ ᱞᱟᱹᱭ ᱟᱫᱮᱭᱟ ᱠᱚ ᱡᱮ ᱟᱢᱟᱜ ᱛᱮᱦᱮᱧ ᱵᱟᱨᱛᱷᱰᱮ ᱠᱟᱱᱟ ᱢᱮᱱᱛᱮ᱾ ᱟᱫᱚ ᱯᱩᱨᱟᱹ ᱨᱟᱜ ᱮᱜᱼᱟᱭ, ᱟᱹᱰᱤ ᱥᱚᱠᱛᱚ ᱨᱟᱜ ᱮᱜᱼᱟᱭ᱾ ᱟᱫᱚ ᱛᱮᱧᱟᱝ ᱪᱟᱞᱟᱣᱮᱱ ᱛᱮ ᱠᱮᱠ ᱮ ᱦᱟᱛᱟᱣ ᱟᱹᱜᱩ ᱠᱮᱜᱼᱟ᱾ ᱟᱨ ᱱᱤᱛᱚᱜ ᱦᱚᱸ ᱵᱟᱨᱛᱷᱰᱮ ᱞᱮ ᱢᱟᱱᱟᱣ ᱞᱟᱹᱜᱤᱫ᱾ ᱛᱚ ᱪᱚᱞᱚ ᱛᱚᱵᱮ ᱵᱷᱤᱰᱤᱭᱳ ᱨᱮ ᱧᱮᱞ ᱛᱟᱵᱚᱱ ᱯᱮ ᱢᱟᱲᱟᱝ ᱥᱮᱱ, ᱛᱚ ᱪᱮᱫ ᱞᱮᱠᱟ ᱵᱟᱨᱛᱷᱰᱮ ᱞᱮ ᱢᱟᱱᱟᱣᱮᱜᱼᱟ᱾ ᱛᱚ ᱪᱷᱳᱴᱮ ᱢᱳᱴᱮ ᱜᱮ ᱦᱟᱸᱜ, ᱩᱱᱟᱹᱜ ᱛᱟᱜᱽᱲᱟ ᱫᱚ ᱦᱟᱸᱜ ᱵᱟᱞᱮ ᱢᱟᱱᱟᱣ ᱞᱟᱹᱜᱤᱫ, ᱤᱱᱠᱟᱹ ᱱᱚᱨᱢᱟᱞ ᱫᱷᱟᱨᱟ ᱜᱮ᱾ ᱩᱱᱤ ᱨᱟᱜ ᱮᱜᱼᱟᱭ ᱥᱮ, ᱛᱚ ᱚᱱᱟ ᱠᱷᱟᱹᱛᱤᱨ ᱩᱱᱤᱭᱟᱜ ᱢᱚᱱᱮ ᱨᱟᱹᱥᱠᱟᱹ ᱵᱟᱠᱷᱨᱟ ᱦᱟᱸᱜ ᱢᱟᱱᱟᱣ ᱦᱩᱭᱩᱜ ᱞᱟᱹᱜᱤᱫ ᱱᱤᱛᱚᱜ ᱵᱟᱨᱛᱷᱰᱮ᱾ ᱥᱟᱡᱟᱣ ᱠᱚ ᱪᱷᱩᱴᱟᱹᱣ ᱟᱠᱟᱱ ᱛᱟᱞᱮᱭᱟ᱾ ᱱᱚᱛᱮ ᱨᱮ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱵᱮᱞᱩᱱ ᱠᱚ ᱞᱟᱜᱟᱣᱮᱫᱼᱟ ᱠᱚ᱾ ᱚᱠᱟᱭᱮᱱᱟ ᱵᱟᱨᱛᱷᱰᱮ ᱵᱚᱭ? ᱱᱩᱭ ᱛᱚᱨᱟ ᱵᱟᱨᱛᱷᱰᱮ ᱵᱚᱭ ᱨᱟᱜᱮᱜᱼᱟᱭ ᱱᱩᱭ᱾ ᱵᱟᱨᱛᱷᱰᱮ ᱵᱟᱞᱮ ᱢᱟᱱᱟᱣᱮᱫ ᱛᱟᱭᱟ, ᱚᱱᱟ ᱠᱷᱟᱹᱛᱤᱨ ᱨᱟᱜᱮᱜᱼᱟᱭ᱾ ᱱᱚᱛᱮ ᱦᱤᱡᱩᱜ ᱢᱮ, ᱱᱚᱛᱮ᱾ ᱱᱤᱛᱚᱜ ᱫᱚᱢ ᱛᱷᱤᱨ ᱮᱱᱟ? ᱪᱩᱯ ᱠᱚᱜ᱾ ᱢᱮᱫ ᱫᱟᱜ ᱵᱟᱭ ᱡᱚᱨᱚᱜ ᱠᱟᱱᱟ ᱱᱤᱛᱚᱜ? ᱱᱤᱛᱚᱜ ᱢᱮᱫ ᱫᱟᱜ ᱵᱟᱭ ᱡᱚᱨᱚᱜ ᱠᱟᱱᱟ? ᱮᱱᱟᱝ ᱯᱩᱨᱟᱹᱭ ᱨᱟᱜᱮᱫ ᱛᱟᱦᱮᱱᱟ ᱱᱩᱭ, ᱵᱟᱨᱛᱷᱰᱮ ᱵᱟᱞᱮ ᱢᱟᱱᱟᱣᱮᱫ ᱛᱟᱭᱟ ᱥᱮ᱾ ᱵᱟᱨᱛᱷᱰᱮ ᱵᱟᱞᱮ ᱢᱟᱱᱟᱣᱮᱫ ᱛᱟᱭᱟ, ᱚᱱᱟ ᱠᱷᱟᱹᱛᱤᱨ ᱯᱩᱨᱟᱹ ᱨᱟᱜᱮᱜᱼᱟᱭ᱾ ᱱᱤᱛᱚᱜ ᱫᱚ ᱯᱩᱨᱟᱹ ᱨᱟᱹᱥᱠᱟᱹ ᱨᱮ ᱢᱮᱱᱟᱭᱟ᱾ ᱯᱩᱨᱟᱹ ᱥᱟᱡᱟᱣᱮᱫᱼᱟ ᱠᱚ ᱱᱚᱛᱮ ᱨᱮ, ᱪᱷᱩᱴᱟᱹᱣ ᱠᱟᱱᱟ ᱠᱚ᱾ ᱵᱟᱨᱛᱷᱰᱮ ᱛᱮᱦᱮᱧ ᱫᱚ ᱱᱩᱭᱟᱜ ᱫᱚ ᱵᱟᱞᱮ ᱢᱟᱱᱟᱣ ᱢᱮᱱᱛᱮ, ᱟᱫᱚ ᱨᱟᱜᱮᱫ ᱛᱟᱦᱮᱱᱟ ᱯᱩᱨᱟᱹ᱾ ᱮᱱᱟᱝ ᱫᱚ ᱟᱹᱰᱤ ᱥᱚᱠᱛᱚᱭ ᱨᱟᱜᱮᱫ ᱛᱟᱦᱮᱱᱟ, ᱱᱤᱛᱚᱜ ᱫᱚ ᱠᱩᱥᱤ ᱧᱚᱜ ᱨᱮ ᱢᱮᱱᱟᱭᱟ ᱠᱟᱹᱴᱤᱡ᱾ ᱱᱤᱛᱚᱜ ᱱᱚᱣᱟ ᱠᱚᱞᱮ ᱥᱟᱡᱟᱣ ᱵᱟᱲᱟ ᱠᱮᱫᱟ ᱥᱮ, ᱛᱚ ᱚᱱᱟ ᱠᱷᱟᱹᱛᱤᱨ ᱯᱩᱨᱟᱹ ᱱᱤᱛᱚᱜ ᱫᱚ ᱢᱮᱫᱦᱟ ᱠᱚ ᱛᱟᱭ ᱪᱮᱨᱦᱟ ᱧᱚᱜ ᱧᱮᱞᱚᱜ ᱠᱟᱱᱟ, ᱨᱟᱹᱥᱠᱟᱹ ᱧᱚᱜ᱾ ᱵᱟᱠᱷᱟᱱ ᱮᱱᱟᱝ ᱫᱚ ᱯᱩᱨᱟᱹ ᱨᱟᱜᱮᱫ ᱛᱟᱦᱮᱱᱟ, ᱱᱤᱛᱚᱜ ᱫᱚ ᱴᱷᱤᱠ ᱜᱮᱭᱟ᱾ ᱫᱩ ᱠᱮᱠ ᱫᱚ ᱟᱹᱜᱩᱭ ᱵᱤᱱ ᱫᱩ᱾ ᱚᱱᱛᱮ ᱨᱮ ᱚᱠᱟ ᱥᱮᱫ ᱨᱮ ᱫᱚᱦᱚ ᱠᱟᱜ ᱵᱤᱱ? ᱪᱚᱞᱚ, ᱚᱣᱟᱱ, ᱴᱩ, ᱛᱷᱨᱤ᱾ One, two, three. ᱦᱮᱸ᱾ ᱦᱮᱱᱟᱜ ᱨᱟᱡᱽᱱᱤᱥ ᱥᱟᱜ᱾ ᱪᱮᱫ ᱧᱩᱛᱩᱢ ᱚᱞ ᱠᱟᱱᱟ? ᱨᱟᱡᱽᱱᱤᱥ ᱥᱚᱨᱮᱱ᱾ ᱨᱟᱡᱽᱱᱤᱥ ᱥᱚᱨᱮᱱ᱾ ᱨᱟᱡᱽᱱᱤᱥ᱾ ᱟᱪᱪᱷᱟ, ᱢᱟᱥᱮ᱾ ᱫᱩ, ᱟᱹᱵᱤᱱ ᱫᱚ ᱵᱟᱵᱤᱱ ᱥᱟᱯᱲᱟᱜᱼᱟ, ᱟᱹᱵᱤᱱ ᱫᱚ? ᱱᱤᱝᱠᱟᱹ ᱜᱮ᱾ ᱟᱢ ᱵᱟᱢ ᱥᱟᱯᱲᱟᱜᱼᱟ? ᱨᱟᱹᱜᱤᱜ ᱠᱟᱱᱟ᱾ ᱚᱠᱟ ᱯᱟᱥᱴᱟ? ᱚᱠᱟ ᱯᱟᱥᱴᱟ ᱤᱭᱟᱹ ᱦᱩᱭᱩᱜᱼᱟ? ᱞᱟᱹᱭ ᱢᱮ᱾ ᱚᱠᱟ ᱯᱟᱥᱴᱟ ᱱᱚᱣᱟ? ᱨᱮᱸᱜᱮᱡ ᱦᱚᱲ ᱞᱮᱠᱟ, ᱱᱟᱪᱟᱨ ᱦᱚᱲ ᱞᱮᱠᱟ ᱵᱟᱨᱛᱷᱰᱮ ᱵᱚᱱ ᱢᱟᱱᱟᱣᱮᱫ ᱫᱚ᱾ ᱨᱮᱸᱜᱮᱡ ᱜᱮᱭᱟᱞᱮ ᱟᱞᱮ ᱫᱚ᱾ ᱢᱟ, ᱵᱷᱟᱜᱟᱱ ᱜᱮ ᱪᱷᱚᱨᱟᱭ᱾ ᱟᱯᱮ ᱜᱮ ᱪᱷᱚᱨ ᱯᱮ᱾ ᱚᱸᱰᱮ ᱥᱩᱨ ᱨᱮ, ᱥᱩᱨ ᱨᱮ ᱚᱱᱛᱮ ᱪᱟᱞᱟᱜ ᱯᱮ᱾ ᱧᱮᱞᱚᱜ ᱠᱟᱱᱟ ᱛᱚ? ᱚᱱᱛᱮ ᱜᱮ᱾ ᱪᱮᱛᱟᱱ ᱥᱮᱫ, ᱚᱸᱰᱮ ᱤᱭᱟᱹ, ᱥᱮᱸᱜᱮᱞ ᱨᱮᱫᱚ ᱵᱟᱝᱟ, ᱡᱩᱞᱩᱜᱼᱟ᱾ ᱵᱚᱦᱚᱜ ᱠᱚ ᱟᱛᱟᱨ᱾ ᱦᱮᱯᱤ ᱵᱟᱨᱛᱷᱰᱮ ᱞᱟᱹᱭ ᱯᱮ᱾ ᱛᱟᱭᱚᱢ ᱦᱚᱸ ᱵᱟᱯᱮ ᱛᱷᱟᱭᱚᱭᱮᱜᱼᱟ᱾ Happy birthday to you, ᱵᱷᱟᱜᱟᱱ ᱨᱟᱡᱽᱱᱤᱥ᱾ Happy birthday to you. Happy birthday to ᱢᱟ, ᱚᱱᱟ ᱤᱭᱟᱹᱭ ᱯᱮ᱾ Happy birthday. ᱵᱚᱦᱚᱜ ᱨᱮᱫᱚ ᱵᱟᱝᱟ᱾ ᱪᱮᱛᱟᱱ, ᱪᱮᱛᱟᱱ ᱛᱮ᱾ ᱢᱟ᱾ ᱦᱟᱱᱮ ᱦᱟᱸᱰᱮ ᱵᱟᱜᱟᱱ ᱦᱟᱱᱮ ᱦᱟᱸᱰᱮ᱾ ᱟᱞᱚᱢ ᱤᱭᱟᱹ᱾ ᱪᱚᱞᱚ, ᱵᱮᱞᱩᱱ ᱰᱷᱟᱭ ᱪᱟᱹᱞᱩ ᱠᱟᱱᱟ ᱱᱤᱛᱚᱜ ᱫᱚ, ᱵᱮᱞᱩᱱ ᱯᱚᱥᱟᱜ᱾ ᱵᱮᱞᱩᱱ ᱯᱚᱥᱟᱜ ᱪᱟᱹᱞᱩ ᱠᱟᱱᱟ ᱱᱚᱛᱮ ᱨᱮ᱾ ᱱᱚᱰᱮ ᱢᱟᱭᱟᱝ ᱚᱰᱚᱠ ᱮᱱ ᱛᱤᱧᱟ ᱤᱧᱟᱹᱜ ᱤᱭᱟᱹ ᱦᱮᱱᱟᱜᱼᱟ᱾ ᱚᱸᱰᱮ, ᱚᱸᱰᱮ ᱵᱮᱴᱨᱤ ᱫᱚ? ᱚᱱᱟ, ᱱᱚᱰᱮ᱾ ᱢᱮᱲᱦᱮᱫ ᱛᱮᱢ ᱤᱭᱟᱹᱭ ᱢᱮᱥᱮ᱾ ᱚᱱᱟ ᱤᱭᱟᱹᱛᱮ᱾ ᱵᱟᱹᱪᱩᱜ ᱟᱹᱱᱤᱡ, ᱪᱮᱫ ᱠᱟᱢ ᱞᱟᱹᱭᱮᱜᱼᱟ? ᱞᱟᱛᱟᱨ ᱨᱮ᱾ ᱱᱚᱣᱟ ᱛᱤᱧ ᱵᱟᱡᱟᱣ ᱮᱱᱟ, ᱱᱚᱜᱼᱚ ᱱᱟᱛᱮ᱾ ᱢᱟ ᱞᱚᱜᱚᱱ ᱞᱚᱜᱚᱱ ᱦᱟᱹᱴᱤᱧ ᱯᱮ᱾ ᱵᱤᱴᱤ ᱢᱟ ᱵᱟᱠᱚ ᱮᱢᱟᱫᱮ ᱫᱚ᱾ ᱵᱤᱴᱤ, ᱟᱢ ᱫᱚ ᱵᱟᱠᱚ ᱮᱢᱟᱢ ᱢᱮᱭᱟ᱾ ᱮᱢ ᱜᱚᱫ ᱟᱫᱮᱭᱟ ᱠᱚ᱾ ᱮᱢ ᱜᱚᱫ ᱟᱫᱮᱭᱟ ᱠᱚ᱾ ᱫᱚᱦᱚ ᱟᱢ ᱠᱟᱱᱟ᱾ ᱦᱤᱨᱤᱡ ᱢᱮᱥᱮ ᱱᱟ᱾ ᱦᱚᱨᱚᱵᱚᱨᱚᱜ ᱠᱟᱱᱟ᱾ ᱫᱮ, ᱤᱧ ᱞᱟᱹᱰᱩ ᱫᱮ᱾ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱚᱠᱚᱭ? ᱛᱚ, ᱱᱤᱛᱚᱜ ᱫᱟᱠᱟ ᱡᱚᱢ ᱦᱩᱭᱩᱜ ᱠᱟᱱᱟ᱾ ᱵᱟᱨᱛᱷᱰᱮ ᱠᱚᱫᱚᱞᱮ ᱢᱟᱱᱟᱣ ᱜᱚᱫ ᱠᱮᱜᱼᱟ, ᱚᱱᱠᱟ ᱜᱮ ᱴᱟᱴᱠᱟ ᱜᱮᱞᱮ ᱢᱟᱱᱟᱣ ᱜᱚᱫ ᱠᱮᱜᱼᱟ᱾ ᱟᱨ ᱵᱟᱨᱛᱷᱰᱮ ᱠᱚ ᱢᱟᱱᱟᱣ ᱵᱟᱲᱟ ᱦᱩᱭ ᱠᱟᱛᱮ ᱱᱤᱛᱚᱜ ᱫᱟᱠᱟ ᱡᱚᱢ ᱦᱩᱭᱩᱜ ᱠᱟᱱᱟ᱾ ᱱᱚᱛᱮ ᱨᱮ ᱵᱤᱴᱤ ᱛᱟᱹᱠᱤᱱ ᱢᱮᱱᱟᱜ ᱠᱤᱱᱟ ᱱᱩᱠᱤᱱ, ᱟᱨ ᱱᱚᱛᱮ ᱨᱮ ᱤᱧ ᱢᱤᱱᱟᱹᱧᱟ᱾ ᱟᱨ ᱛᱮᱦᱮᱧᱟᱜ ᱩᱛᱩ ᱛᱟᱞᱮ ᱫᱚ ᱱᱚᱜᱼᱚᱭ ᱤᱧᱟᱹᱜ ᱫᱚ ᱟᱹᱞᱩ ᱪᱚᱠᱷᱟ, ᱟᱨ ᱱᱚᱜᱼᱚ ᱱᱚᱣᱟ ᱫᱚ ᱚᱸᱰᱮ ᱵᱟᱨᱛᱷᱰᱮ ᱨᱮ ᱚᱸᱰᱮ ᱮᱢ ᱞᱮᱜᱼᱟ ᱠᱚ, ᱵᱷᱟᱹᱜᱟᱹᱱᱮ ᱮᱢᱟ ᱟᱠᱟᱫ ᱞᱮᱭᱟ᱾ ᱟᱨ ᱱᱚᱛᱮ ᱨᱮ ᱱᱩᱠᱤᱱ, ᱱᱩᱭ ᱫᱚ ᱫᱟᱹᱞ ᱩᱛᱩᱭ ᱡᱚᱢᱮᱜᱼᱟ, ᱱᱩᱠᱤᱱ ᱱᱚᱜᱼᱚᱭ ᱵᱟᱨᱭᱟ ᱯᱮᱸᱭᱟᱡᱤ ᱛᱟᱹᱠᱤᱱ, ᱟᱨ ᱤᱧᱟᱹᱜ ᱫᱚ ᱱᱚᱜᱼᱚᱭ ᱟᱹᱞᱩ ᱪᱚᱠᱷᱟ᱾ ᱟᱹᱠᱤᱱ ᱫᱚ ᱫᱟᱹᱞ ᱩᱛᱩ ᱠᱤᱱ ᱡᱚᱢᱮᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ, ᱜᱩᱰ ᱱᱟᱭᱤᱴ᱾ ᱥᱟᱹᱜᱩᱱ ᱧᱤᱫᱟᱹ᱾